ᱦᱳᱭ, ᱧᱮᱞ ᱯᱮ, ᱰᱟᱦᱟᱨ ᱛᱤᱱᱟᱹᱜ ᱜᱟᱡᱟᱲ ᱜᱟᱡᱟᱲ, ᱦᱟᱱᱛᱮ ᱦᱚᱸ ᱜᱟᱡᱟᱲ, ᱱᱚᱛᱮ ᱦᱚᱸ ᱜᱟᱡᱟᱲ᱾ ᱯᱟᱨᱚᱢᱚᱜ ᱠᱟᱱ ᱛᱟᱦᱮᱸᱫ, ᱱᱚᱝᱠᱟᱱᱤᱡ ᱮ ᱯᱟᱨᱚᱢᱱᱟ, ᱱᱚᱝᱠᱟᱱᱤᱡ᱾ ᱦᱟᱹᱱᱤ, ᱦᱟᱹᱱᱤ, ᱦᱟᱹᱱᱤ᱾ ᱦᱩᱥ᱾ ᱦᱮᱞᱳ, ᱥᱟᱱᱟᱢ ᱠᱚ ᱡᱚᱦᱟᱨ ᱜᱮ, ᱱᱟᱣᱟ ᱵᱷᱤᱰᱤᱭᱳ ᱥᱟᱱᱟᱢ ᱠᱚ ᱛᱟᱭᱚᱢ ᱫᱟᱨᱟᱢ ᱯᱮ᱾ ᱟᱥᱚᱜ ᱠᱟᱹᱱᱟᱹᱧ ᱡᱮ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱛᱮᱦᱮᱧ ᱫᱚ ᱮᱠᱮᱵᱟᱨᱮ ᱥᱮᱛᱟᱜ ᱥᱮᱛᱟᱜ ᱦᱚᱸᱭ ᱦᱟᱹᱥᱩ ᱥᱟᱵ ᱠᱟᱛᱮ ᱤᱧ ᱪᱟᱞᱟᱜ ᱠᱟᱱᱟ ᱦᱟᱱᱛᱮ ᱯᱩᱠᱷᱨᱤ ᱥᱮᱫ᱾ ᱯᱩᱠᱷᱨᱤ ᱢᱟᱱᱮ ᱟᱯᱮ ᱪᱮᱫ ᱵᱟᱝ ᱯᱮ ᱢᱮᱛᱟᱜᱼᱟ, ᱜᱟᱹᱰᱭᱟᱹ ᱥᱮ ᱪᱮᱫ ᱯᱮ ᱢᱮᱛᱟᱜᱼᱟ, ᱜᱟᱹᱰᱭᱟᱹ ᱥᱮ ᱨᱟᱹᱰᱭᱟᱹ? ᱟᱨ ᱟᱞᱮ ᱫᱚᱞᱮ ᱢᱮᱛᱟᱜᱼᱟ ᱯᱩᱠᱷᱨᱤ, ᱚᱠᱟ ᱨᱮᱫᱚ ᱞᱟᱹᱴᱩ ᱜᱮ ᱫᱟᱜ ᱛᱟᱦᱮᱱᱟ ᱟᱨ ᱦᱟᱹᱠᱩ ᱠᱚ ᱛᱟᱦᱮᱱᱟ᱾ ᱟᱫᱚ ᱫᱮᱞᱟ ᱦᱟᱱᱮ ᱚᱲᱟᱜ ᱤᱧ ᱵᱟᱹᱜᱤᱭᱟᱜ ᱠᱟᱱᱟ, ᱟᱫᱚ ᱦᱚᱸᱭ ᱦᱟᱹᱥᱩᱣᱟᱹ ᱢᱚᱛᱚᱡ ᱟᱨ ᱤᱧ ᱪᱟᱞᱟᱜ ᱠᱟᱱᱟ᱾ ᱫᱮᱞᱟ ᱟᱫᱚ ᱦᱟᱱᱛᱮ ᱵᱚᱱ ᱪᱟᱞᱟᱣ ᱞᱮᱱ ᱜᱮ᱾ ᱟᱫᱚ ᱫᱮᱞᱟ ᱛᱮᱦᱮᱧᱟᱜ ᱫᱤᱱ ᱨᱮ ᱪᱮᱫ ᱠᱚᱧ ᱪᱤᱠᱟᱹᱭᱟ ᱚᱱᱟ ᱩᱫᱩᱜ ᱟᱯᱮ ᱞᱟᱹᱜᱤᱫ ᱤᱧ ᱜᱚᱴᱟᱭᱟ᱾ ᱟᱨ ᱪᱮᱫᱟᱜ ᱪᱚᱝ ᱟᱭᱢᱟ ᱦᱚᱲ ᱜᱮᱯᱮ ᱠᱚᱢᱮᱱᱴᱥ ᱵᱟᱲᱟᱭᱟ, "ᱰᱮᱞᱤ ᱵᱞᱚᱜ ᱵᱮᱱᱟᱣ ᱛᱟᱵᱚᱱ ᱢᱮ ᱫᱟᱫᱟ" ᱢᱮᱱᱛᱮ᱾ ᱟᱫᱚ ᱚᱱᱠᱟ ᱰᱮᱞᱤ ᱵᱞᱚᱜᱥ ᱫᱚ ᱟᱫᱚᱧ ᱞᱮᱜᱟ ᱠᱟᱜ ᱞᱟᱹᱜᱤᱫ ᱥᱮ, ᱟᱫᱚ ᱤᱱᱟᱹ ᱞᱟᱦᱟ ᱨᱮᱜᱮ ᱱᱚᱝᱠᱟᱛᱮ ᱯᱟᱨᱚᱢᱚᱜ ᱦᱩᱭᱩᱜᱼᱟ᱾ ᱱᱚᱝᱠᱟᱛᱮ ᱫᱟᱜ ᱦᱤᱡᱩᱜ ᱠᱟᱱᱟ᱾ ᱱᱚᱣᱟ ᱫᱚ ᱟᱥᱚᱞ ᱫᱚ ᱥᱚᱰᱚᱜ ᱜᱮ ᱛᱟᱦᱮᱸ ᱠᱟᱱᱟ᱾ ᱟᱫᱚ ᱦᱚᱸᱜᱼᱚᱭ ᱧᱮᱞ ᱯᱮ, ᱮᱠᱮᱵᱟᱨᱮ ᱱᱚᱣᱟ ᱫᱚ ᱵᱟᱲᱦᱟᱣ ᱪᱟᱞᱟᱜ ᱠᱟᱱᱟ ᱦᱟᱸᱜ᱾ ᱟᱫᱚ ᱫᱮᱞᱟ ᱦᱟᱱᱛᱮ ᱵᱚᱱ ᱪᱟᱞᱟᱣ ᱞᱮᱱ ᱜᱮ᱾ ᱟᱫᱚ ᱫᱮᱞᱟ ᱛᱮᱦᱮᱧᱟᱜ ᱫᱷᱟᱢᱟᱠᱮᱫᱟᱨ ᱵᱷᱤᱰᱤᱭᱳ ᱵᱚᱱ ᱮᱦᱚᱵ ᱠᱟᱜ ᱞᱮᱜᱮ᱾ ᱟᱹᱰᱤ ᱢᱩᱨᱩᱠ ᱜᱮ ᱠᱷᱟᱹᱞᱤ ᱪᱟᱹᱴᱠᱤ ᱦᱚᱨᱚᱜ ᱠᱟᱛᱮ ᱫᱟᱬᱟ ᱵᱟᱲᱟᱭ ᱦᱩᱭᱩᱜ ᱠᱟᱱᱟ ᱛᱷᱚᱨ᱾ ᱟᱫᱚ ᱱᱚᱣᱟ ᱪᱟᱹᱴᱠᱤ ᱫᱚᱧ ᱛᱩᱫ ᱠᱟᱜ ᱞᱮᱜᱮ ᱱᱤᱛᱚᱜ ᱫᱚ᱾ ᱪᱮᱫᱟᱜ ᱪᱚᱝ ᱮᱠᱮᱱ ᱡᱟᱸᱜᱟ ᱛᱟᱲᱟᱢ ᱫᱚ ᱟᱹᱰᱤ ᱢᱚᱡᱟᱜ ᱠᱟᱱ ᱜᱮᱭᱟ᱾ ᱪᱟᱞᱟᱣ ᱞᱮᱱ ᱜᱮ ᱦᱟᱱᱛᱮ ᱱᱟᱛᱮ ᱦᱩᱡ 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 ᱟᱣᱟᱡᱽ ᱤᱧ ᱟᱸᱡᱚᱢ ᱮᱫᱟ᱾ ᱟᱫᱚ ᱫᱮᱞᱟ ᱦᱟᱹᱱᱠᱩ ᱧᱮᱞ ᱠᱚᱯᱮ ᱥᱮ, ᱩᱱᱠᱩ ᱥᱤᱭᱳᱜ ᱵᱷᱮᱫ ᱨᱮ ᱢᱮᱱᱟᱜ ᱠᱚᱣᱟ᱾ ᱦᱮᱸ, ᱩᱱᱠᱩ ᱦᱟᱱᱛᱮ ᱨᱮ ᱯᱮ ᱦᱚᱲ ᱠᱚ ᱵᱷᱤᱲᱟᱹᱣ, ᱱᱩᱭ ᱫᱚ ᱟᱡ ᱢᱚᱛᱚᱭ ᱵᱷᱤᱲᱟᱹᱣ ᱠᱟᱱᱟ ᱮᱠᱮᱵᱟᱨᱮ᱾ ᱱᱚᱜᱼᱚᱭ ᱧᱮᱞ ᱯᱮ ᱰᱟᱦᱟᱨ ᱛᱤᱱᱟᱹᱜ ᱜᱟᱡᱟᱲ ᱜᱟᱡᱟᱲ, ᱦᱟᱱᱛᱮ ᱦᱚᱸ ᱜᱟᱡᱟᱲ, ᱱᱚᱛᱮ ᱦᱚᱸ ᱜᱟᱡᱟᱲ᱾ ᱪᱮᱫᱟᱜ ᱪᱚᱝ ᱱᱚᱣᱟ ᱛᱮᱫᱚ ᱦᱩᱭᱩᱜ ᱠᱟᱱᱟ ᱠᱮᱱᱮᱞ᱾ ᱦᱚᱸᱜᱼᱚ ᱱᱚᱝᱠᱟᱛᱮ ᱫᱟᱜ ᱪᱟᱞᱟᱜ ᱠᱟᱱᱟ, ᱟᱫᱚ ᱫᱟᱜ ᱦᱚᱸ ᱵᱟᱝ ᱧᱮᱞᱚᱜ ᱠᱟᱱ ᱜᱮᱭᱟ, ᱦᱟᱱᱮ ᱦᱟᱸᱰᱮ ᱠᱟᱞᱵᱷᱟᱨ᱾ ᱟᱫᱚ ᱦᱚᱸᱜᱼᱚᱭ, ᱟᱫᱚ ᱥᱩᱨ ᱨᱮᱜᱮ ᱪᱟ ᱵᱟᱜᱟᱱ ᱢᱮᱱᱟᱜᱼᱟ᱾ ᱟᱫᱚ ᱦᱚᱸᱜᱼᱚᱭ, ᱦᱚᱸᱜᱼᱚ ᱱᱚᱣᱟ ᱠᱟᱱ ᱜᱮᱭᱟ ᱰᱚᱸᱰᱷᱚᱨ ᱰᱟᱦᱟᱨ ᱫᱚ᱾ ᱟᱫᱚ ᱱᱚᱸᱰᱮ ᱫᱚ ᱛᱷᱚᱲᱟ ᱜᱟᱱ ᱪᱟᱹᱴᱠᱤᱧ ᱦᱚᱨᱚᱜᱟ ᱥᱮ ᱪᱮᱫ? ᱵᱤᱱᱟᱹ ᱪᱟᱹᱴᱠᱤ ᱦᱚᱨᱚᱜ ᱛᱮᱜᱮᱧ ᱪᱟᱞᱟᱣ ᱞᱮᱱ ᱜᱮ᱾ ᱦᱚᱸᱜᱼᱚᱭ ᱰᱚᱸᱰᱷᱚᱨ ᱞᱮᱠᱟᱱ ᱰᱟᱦᱟᱨ, ᱵᱚᱛᱚᱨ ᱜᱮ᱾ ᱟᱫᱚ ᱟᱯᱮ ᱱᱚᱝᱠᱟ ᱜᱟᱡᱟᱲ ᱯᱮ ᱧᱮᱞ ᱠᱟᱫᱟ ᱥᱮ ᱵᱟᱝ, ᱥᱮ ᱯᱮ ᱪᱟᱞᱟᱣ ᱵᱟᱲᱟᱣ ᱠᱟᱱᱟ ᱥᱮ ᱵᱟᱝ? ᱡᱟᱹᱨᱩᱲ ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱦᱮᱸ, ᱟᱞᱮ ᱥᱮᱫ ᱫᱚ ᱱᱚᱝᱠᱟ ᱜᱟᱡᱟᱲ ᱜᱮᱭᱟ ᱵᱷᱟᱹᱭ, ᱟᱹᱰᱤ ᱛᱟᱹᱯᱤᱥ᱾ ᱟᱫᱚ ᱱᱚᱝᱠᱟ ᱜᱟᱡᱟᱲ ᱜᱮ ᱢᱚᱡᱽ ᱛᱟᱦᱮᱱ ᱡᱟᱹᱨᱩᱲᱟ, ᱟᱨ ᱠᱷᱟᱡ ᱢᱟ ᱪᱮᱫ ᱠᱚ ᱢᱮᱱᱟ, ᱯᱩᱴᱩᱨ ᱴᱟᱺᱰᱤ ᱥᱮ ᱪᱮᱫ ᱯᱮ ᱢᱮᱱ ᱠᱮᱭᱟ? ᱟᱫᱚ ᱫᱮᱞᱟ, ᱪᱮᱫᱟᱜ ᱪᱚᱝ ᱱᱚᱣᱟ ᱜᱟᱡᱟᱲ ᱵᱚᱱ ᱯᱟᱨᱚᱢ ᱞᱮᱠᱷᱟᱱ ᱜᱮᱵᱚᱱ ᱧᱟᱢ ᱮᱫᱟ ᱮᱠᱮᱵᱟᱨᱮ ᱱᱚᱣᱟ ᱫᱚ ᱪᱚᱯᱚᱫ ᱞᱟᱛᱟᱨ ᱜᱮᱭᱟ, ᱢᱟᱱᱮ ᱟᱨ ᱩᱱᱤ ᱛᱟᱲᱟᱢ ᱟᱹᱜᱩ ᱠᱮᱭᱟ, ᱚᱱᱟ ᱫᱚ ᱜᱷᱩᱴᱩ ᱜᱮᱭᱟ ᱦᱮᱸᱫᱟᱭᱟ ᱱᱚᱣᱟ ᱫᱷᱤᱨᱤ ᱨᱮ᱾ ᱱᱚᱛᱮ ᱨᱮ, ᱣᱟ, ᱛᱮᱦᱮᱧ ᱫᱚ ᱱᱚᱣᱟ ᱦᱚᱸ ᱮᱠᱮᱵᱟᱨᱮ ᱯᱮᱨᱮᱡ ᱠᱟᱱᱟ ᱭᱟᱝ᱾ ᱮᱠᱮᱵᱟᱨᱮ ᱫᱚᱱ ᱦᱚᱸᱧ ᱫᱚᱱ ᱯᱟᱨᱚᱢ ᱫᱟᱲᱮᱭᱟᱜ ᱜᱮᱭᱟ ᱵᱚᱞᱮ᱾ ᱟᱫᱚᱧ ᱫᱚᱱ ᱯᱟᱨᱚᱢ ᱠᱟᱜ ᱞᱮᱜᱮ ᱥᱮ᱾ ᱭᱟ, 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 ᱭᱟ᱾ ᱵᱟᱦ, ᱤᱱᱟᱹᱜ ᱟᱞᱜᱟ ᱛᱮᱧ ᱫᱚᱱ ᱯᱟᱨᱚᱢ ᱠᱮᱫᱟ᱾ ᱡᱟᱸᱜᱟ ᱦᱚᱸ ᱡᱮᱞᱮᱧ ᱡᱮᱞᱮᱧ ᱜᱮᱛᱤᱧᱟ ᱛᱷᱚᱨ᱾ ᱟᱫᱚ ᱦᱚᱸᱜᱼᱚᱭ ᱱᱚᱣᱟ ᱯᱩᱠᱷᱨᱤ ᱥᱩᱨ ᱦᱚᱸᱠᱚ ᱨᱚᱦᱚᱭ ᱠᱮᱫᱟ, ᱟᱨ ᱱᱚᱝᱠᱟ ᱛᱮᱜᱮᱧ ᱦᱮᱡ ᱮᱱᱟ, ᱟᱨ ᱦᱟᱱᱮ ᱦᱟᱸᱰᱮ ᱯᱩᱠᱷᱨᱤ ᱛᱟᱞᱮ᱾ ᱦᱳ, ᱦᱚᱸᱜᱼᱚᱭ ᱧᱮᱞ ᱯᱮᱥᱮ, ᱮᱠᱮᱵᱟᱨᱮ ᱯᱮᱨᱮᱡ ᱫᱚ ᱛᱷᱚᱲᱟ ᱜᱟᱱ ᱯᱮᱨᱮᱡ ᱧᱚᱜ ᱠᱟᱱ ᱜᱮᱭᱟ᱾ ᱦᱤᱱᱫᱟᱭᱟ, ᱦᱟᱱᱮ ᱦᱟᱱᱛᱮ ᱠᱷᱚᱱ ᱵᱷᱟᱞᱟ ᱦᱚᱸᱜᱼᱚᱭ ᱥᱟᱱᱟᱢ ᱫᱟᱜ ᱱᱚᱛᱮ ᱜᱮ ᱦᱤᱡᱩᱜ ᱠᱟᱱᱟ᱾ ᱦᱟᱱᱮ ᱵᱟᱵᱟ, ᱦᱚᱸᱜᱼᱚᱭ᱾ ᱡᱚᱛᱚ ᱱᱚᱰᱮ ᱦᱤᱡᱩᱜ ᱠᱟᱱ, ᱚᱱᱠᱟ ᱠᱷᱟᱱ ᱢᱟ ᱦᱟᱹᱠᱩ ᱢᱟᱠᱚ ᱫᱟᱹᱲ᱾ ᱟᱨ ᱛᱷᱚᱲᱟ ᱯᱮᱨᱮᱡ ᱞᱮᱱ ᱠᱷᱟᱡ ᱜᱮ, ᱦᱚᱸᱜᱼᱚᱭ ᱧᱮᱞ ᱯᱮᱥᱮ, ᱦᱟᱱᱛᱮᱱᱟᱜ ᱫᱟᱜ ᱡᱚᱛᱚ ᱱᱚᱛᱮ ᱦᱤᱡᱩᱜ ᱠᱟᱱᱟ᱾ ᱮᱠᱪᱩᱭᱮᱞ ᱨᱮ ᱱᱚᱛᱮᱱᱟᱜ ᱫᱟᱜ ᱫᱚ ᱯᱟᱨᱚᱢᱚᱜ ᱡᱟᱹᱨᱩᱲᱟ ᱦᱟᱱᱮ ᱦᱟᱱᱛᱮ᱾ ᱦᱟᱱᱮ ᱦᱟᱸᱰᱮ ᱯᱷᱩᱞᱩᱝ ᱢᱟ ᱵᱷᱟᱞᱟ ᱡᱚᱛᱚ ᱯᱮᱨᱮᱡ ᱪᱟᱵᱟᱣ ᱟᱠᱟᱱ᱾ ᱦᱮ ᱛᱮᱨᱤ ᱠᱟ᱾ ᱟᱹᱰᱤ ᱢᱩᱥᱠᱤᱞ, ᱟᱫᱚ ᱪᱮᱫ ᱵᱟᱝ ᱮᱢ ᱪᱤᱠᱟᱹᱭ? ᱦᱟᱱᱛᱮ ᱦᱚᱸ ᱵᱟᱠᱚ ᱱᱟᱞᱟᱭᱮᱫᱟ᱾ ᱯᱷᱩᱞᱩᱝ ᱦᱟᱱᱟ ᱥᱟ ᱨᱮᱱ ᱚᱠᱚᱭ ᱠᱚᱣᱟᱜ ᱠᱷᱮᱛ ᱢᱮᱱᱟᱜᱼᱟ, ᱦᱟᱱᱛᱮ ᱦᱚᱸ ᱵᱟᱠᱚ ᱱᱟᱞᱟᱭᱮᱫᱟ, ᱛᱚᱵᱮ ᱥᱮ ᱢᱚᱡᱽ ᱛᱮ ᱫᱟᱜ ᱫᱚ ᱪᱟᱞᱟᱜᱼᱟ᱾ ᱩᱯᱷ, ᱡᱟᱦᱟᱱᱟᱜ ᱵᱮᱵᱚᱥᱛᱷᱟ ᱦᱟᱛᱟᱣ ᱦᱩᱭᱩᱜᱼᱟ ᱱᱤᱝᱠᱟ ᱜᱮ᱾ ᱩᱯᱷ, ᱛᱮᱨᱤ ᱠᱟ᱾ ᱱᱚᱜᱼᱚᱭ ᱧᱮᱞ ᱯᱮᱥᱮ, ᱱᱚᱝᱠᱟ ᱫᱟᱜ ᱯᱮᱨᱮᱡᱚᱜ ᱠᱟᱱᱟ᱾ ᱦᱟᱹᱠᱩ ᱞᱮ ᱟᱲᱟᱜ ᱠᱟᱜ ᱠᱚᱣᱟ, ᱱᱚᱜᱼᱚᱭ ᱫᱟᱜ ᱦᱚᱸ ᱵᱚᱰᱮ ᱵᱚᱰᱮᱭᱮᱱᱟ᱾ ᱜᱟᱡᱟᱲ ᱜᱟᱡᱟᱲ ᱛᱮᱧ ᱪᱟᱞᱟᱜ ᱞᱟᱹᱜᱤᱫ, ᱟᱨ ᱦᱚᱸᱜᱼᱚᱭ ᱧᱮᱞ ᱧᱟᱢ ᱠᱮᱫᱟ, ᱦᱚᱸᱜᱼᱚᱭ 1 ᱥᱮᱱᱴᱤᱢᱤᱴᱟᱨ, 2 ᱥᱮᱱᱴᱤᱢᱤᱴᱟᱨ᱾ ᱮ, ᱚᱠᱟᱨᱮ ᱢᱮᱱᱟᱜ ᱯᱮᱭᱟ, ᱚᱠᱟᱨᱮ ᱢᱮᱱᱟᱜ ᱯᱮᱭᱟ ᱯᱮᱲᱟ ᱦᱚᱲ? ᱟᱨ ᱤᱧᱟᱹᱜ ᱦᱚᱸᱜᱼᱚᱭ ᱡᱟᱸᱜᱟ ᱧᱮᱞ ᱛᱤᱧ ᱯᱮ, ᱤᱧᱟᱹᱜ ᱢᱟ ᱯᱩᱨᱟᱹ ᱳᱯᱮᱱ ᱜᱮ᱾ ᱟᱫᱚ ᱵᱷᱤᱛᱨᱤ ᱥᱮᱫ ᱟᱞᱚ ᱠᱚ ᱵᱚᱞᱚ ᱞᱮᱱ ᱠᱷᱟᱡ ᱜᱮ ᱵᱷᱟᱹᱭ᱾ ᱟᱫᱚ ᱦᱚᱸᱜᱼᱚᱭ ᱛᱟᱞᱮ ᱯᱩᱠᱷᱨᱤ, ᱟᱨ ᱱᱚᱣᱟ ᱫᱚ ᱦᱩᱭᱩᱜ ᱠᱟᱱᱟ ᱠᱮᱱᱮᱞ᱾ ᱟᱫᱚ ᱦᱚᱸᱜᱼᱚ ᱱᱚᱝᱠᱟ ᱛᱮᱧ ᱦᱮᱡ ᱠᱟᱱᱟ ᱛᱷᱚᱲᱟ ᱜᱟᱱ᱾ ᱟᱫᱚ ᱦᱤᱡᱩᱜ ᱦᱤᱡᱩᱜ ᱛᱮᱜᱮ ᱱᱤᱛᱚᱜ ᱞᱚᱞᱚ ᱦᱚᱸ ᱞᱚᱞᱚ ᱠᱟᱱᱟ ᱛᱷᱚ, ᱫᱟᱜ ᱠᱮᱫᱟᱭ ᱮᱱᱟᱱ ᱢᱟ᱾ ᱤᱧ ᱯᱟᱨᱚᱢᱚᱜ ᱠᱟᱱ ᱛᱟᱦᱮᱸᱫ, ᱱᱚᱝᱠᱟᱱᱤᱡ ᱮ ᱯᱟᱨᱚᱢᱱᱟ, ᱱᱚᱝᱠᱟᱱᱤᱡ᱾ ᱟᱫᱚ ᱩᱯᱟᱹᱭ ᱵᱟᱹᱱᱩᱜᱼᱟ ᱵᱷᱟᱹᱭ, ᱱᱚᱝᱠᱟ ᱜᱟᱡᱟᱲ ᱨᱮᱫᱚ ᱱᱚᱝᱠᱟ ᱜᱮ᱾ ᱟᱫᱚ ᱪᱮᱫ ᱮ ᱢᱮᱱᱟ, ᱱᱚᱝᱠᱟ ᱜᱮ ᱪᱟᱞᱟᱜ ᱦᱩᱭᱩᱜᱼᱟ, ᱵᱚᱛᱚᱨ ᱠᱟᱛᱮ ᱪᱮᱫ᱾ ᱟᱫᱚ ᱱᱚᱣᱟ ᱦᱚᱸ ᱠᱟᱛᱷᱟ ᱠᱟᱱ ᱜᱮᱭᱟ ᱡᱮ ᱟᱢ ᱵᱟᱢ ᱰᱤᱥᱴᱟᱵᱮ ᱠᱷᱟᱡ ᱩᱱᱠᱩ ᱦᱚᱸ ᱵᱟᱠᱚ ᱪᱤᱠᱟᱣᱟ ᱠᱟᱱᱟ ᱡᱟᱹᱱᱤᱡ᱾ ᱟᱫᱚ ᱦᱟᱱᱟ ᱥᱟ ᱪᱟᱞᱟᱜ ᱦᱩᱭᱩᱜ ᱛᱤᱧᱟᱹ, ᱪᱮᱫᱟᱜ ᱪᱚᱝ ᱚᱸᱰᱮ ᱡᱮ ᱫᱟᱜ ᱵᱟᱝ ᱯᱟᱨᱚᱢᱚᱜ ᱠᱟᱱ, ᱱᱚᱣᱟ ᱦᱟᱱᱛᱮ ᱪᱟᱞᱟᱣ ᱠᱟᱛᱮᱧ ᱧᱮᱞᱟ ᱟᱨᱤᱧ ᱠᱩᱞᱤ ᱠᱚᱣᱟ ᱦᱟᱱᱛᱮ ᱯᱮ ᱱᱟᱞᱟ ᱧᱚᱜ ᱫᱟ ᱥᱮ ᱵᱟᱝ᱾ ᱟᱫᱚ ᱫᱮᱞᱟ ᱦᱟᱱᱟ ᱥᱟ ᱜᱮᱵᱚᱱ ᱪᱟᱞᱟᱣ ᱞᱮᱱ ᱜᱮ ᱦᱟᱸᱜ, ᱟᱫᱚ ᱦᱟᱱᱠᱟ ᱛᱮᱜᱮ ᱨᱩᱣᱟᱹᱲᱚᱜ ᱦᱩᱭᱩᱜ ᱛᱤᱧᱟᱹ᱾ ᱛᱚ ᱚᱸᱰᱮ ᱜᱮ ᱯᱨᱚᱵᱞᱮᱢ ᱫᱚ᱾ ᱦᱚᱸᱜᱼᱚᱭ ᱧᱮᱞ ᱯᱮ ᱥᱮ, ᱢᱟᱛᱨᱚ ᱢᱤᱫᱴᱮᱡ ᱯᱷᱩᱞᱩᱝ ᱛᱮ ᱡᱟᱹᱱᱤᱡ ᱫᱟᱜ ᱛᱟᱵᱚᱜ ᱠᱟᱱᱟ᱾ ᱱᱚᱸᱰᱮ ᱢᱮᱱᱟᱜᱼᱟ ᱯᱟᱸᱪᱴᱤ ᱜᱟᱱ ᱯᱷᱩᱞᱩᱝ, ᱟᱨ ᱦᱟᱱᱮ ᱧᱮᱞ ᱯᱮ, ᱥᱟᱱᱟᱢ ᱮᱥᱮᱫ ᱪᱟᱵᱟᱣ ᱠᱟᱱᱟ᱾ ᱞᱟᱦᱟᱛᱮ ᱟᱞᱮ ᱛᱤᱱᱨᱮ ᱠᱟᱹᱴᱤᱡ ᱞᱮ ᱛᱟᱦᱮᱸ ᱠᱟᱱᱟ, ᱮᱠᱮᱵᱟᱨᱮ ᱱᱚᱝᱠᱟ ᱛᱮᱞᱮ ᱵᱚᱞᱚ ᱯᱟᱨᱚᱢᱚᱜ ᱠᱟᱱ ᱛᱟᱦᱮᱸᱜᱼᱟ᱾ ᱦᱚᱸᱜᱼᱚ ᱚᱸᱰᱮ ᱱᱟᱥᱮᱭᱟᱜ ᱧᱮᱞᱚᱜ ᱠᱟᱱᱟ ᱢᱤᱫᱴᱮᱡ, ᱱᱚᱣᱟ ᱟᱲᱮ ᱨᱮ ᱮᱠᱮᱵᱟᱨᱮ ᱞᱟᱹᱴᱩ ᱞᱟᱹᱴᱩ ᱵᱟᱨᱭᱟ ᱵᱟᱝ ᱫᱚ ᱯᱮᱭᱟ ᱢᱮᱱᱟᱜᱼᱟ, ᱟᱨ ᱦᱟᱱᱛᱮ ᱨᱮ ᱠᱟᱹᱴᱤᱡ ᱠᱟᱹᱴᱤᱡ ᱵᱟᱨᱭᱟ ᱢᱮᱱᱟᱜᱼᱟ᱾ ᱱᱚᱣᱟ ᱞᱟᱹᱴᱩᱣᱟᱜ ᱛᱮᱢᱟ ᱟᱨᱟᱢ ᱛᱮ ᱞᱟᱹᱴᱩ ᱦᱚᱲ ᱦᱚᱸᱢ ᱜᱩᱭᱩᱝ ᱛᱟᱵ ᱫᱟᱲᱮᱭᱟᱜᱼᱟ, ᱢᱟᱱᱮ ᱤᱱᱟᱹᱜ ᱞᱟᱹᱴᱩ ᱯᱟᱭᱤᱯ ᱠᱟᱱᱟ᱾ ᱟᱫᱚ ᱥᱟᱱᱟᱢ ᱯᱮᱨᱮᱡ ᱪᱟᱵᱟᱣ ᱠᱟᱱᱟ᱾ ᱫᱮᱞᱟ ᱦᱟᱱᱟ ᱥᱟ ᱜᱮᱵᱚᱱ ᱪᱟᱞᱟᱣ ᱞᱮᱱ ᱜᱮ᱾ ᱦᱚᱸᱜᱼᱚᱭ ᱤᱧ ᱨᱚᱲᱮᱫ ᱠᱟᱱ ᱡᱮ ᱠᱮᱱᱮᱞ, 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 ᱱᱚᱣᱟ ᱠᱟᱱ ᱜᱮᱭᱟ ᱠᱮᱱᱮᱞ᱾ ᱦᱚᱸᱜᱼᱚᱭ ᱱᱚᱣᱟ ᱥᱟ ᱰᱷᱤᱯ, ᱦᱟᱱᱟ ᱥᱟ ᱰᱷᱤᱯ, ᱛᱟᱞᱟᱨᱮ ᱰᱷᱟᱹᱵᱩᱝ, ᱛᱤᱱᱟᱹᱜ ᱛᱮ ᱫᱟᱜ ᱵᱟᱹᱧ ᱵᱟᱰᱟᱭᱟ, ᱦᱚᱴᱚᱜ ᱛᱮᱫᱚ ᱵᱟᱝ, ᱟᱫᱚ ᱰᱟᱸᱰᱟ ᱛᱮ ᱠᱷᱟᱱ ᱫᱚ ᱡᱟᱹᱨᱩᱲ ᱦᱩᱭᱩᱜᱼᱟ᱾ ᱟᱫᱚ ᱱᱚᱣᱟ ᱠᱟᱱ ᱜᱮᱭᱟ ᱠᱮᱱᱮᱞ, ᱱᱚᱣᱟ ᱵᱷᱳᱭᱨᱳᱵ ᱠᱩᱱᱰᱚ, ᱵᱷᱳᱭᱨᱳᱵ ᱠᱩᱱᱰᱚ ᱠᱷᱚᱱ ᱱᱚᱣᱟ ᱫᱟᱜ ᱫᱚ ᱦᱤᱡᱩᱜ ᱠᱟᱱᱟ᱾ ᱟᱫᱚ ᱦᱚᱸᱜᱼᱚᱭ ᱱᱚᱛᱮ ᱜᱮ ᱦᱩᱭᱮᱱ ᱛᱟᱞᱮᱭᱟ ᱯᱩᱠᱷᱨᱤ, ᱦᱟᱱᱛᱮ ᱪᱚᱯᱚᱨ ᱚᱱᱛᱮ ᱠᱷᱚᱱ ᱢᱟᱧ ᱦᱚᱸᱜᱼᱚᱭ ᱨᱟᱠᱟᱵ ᱦᱮᱡ ᱮᱱ᱾ ᱱᱤᱛᱚᱜ ᱫᱚ ᱦᱚᱸᱜᱼᱚ ᱱᱚᱛᱮ, ᱦᱟᱱᱮ ᱧᱮᱞ ᱛᱟᱵᱚᱱ ᱯᱮ, ᱦᱟᱱᱮ ᱦᱟᱱᱛᱮ ᱦᱚᱸᱠᱚ ᱥᱤᱭᱮᱫᱟ, ᱦᱟᱱᱛᱮ ᱦᱚᱸ ᱪᱚᱯᱚᱫ ᱜᱮᱭᱟ᱾ ᱟᱫᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱫᱮᱞᱟ ᱥᱮ ᱚᱸᱰᱮ ᱠᱷᱚᱱ ᱱᱟᱥᱮᱭᱟᱜ ᱤᱧ ᱩᱫᱩᱜ ᱟᱵᱚᱱ ᱞᱮᱜᱮ ᱪᱮᱫ ᱞᱮᱠᱟ ᱦᱟᱱᱛᱮ ᱧᱮᱞᱚᱜᱼᱟ᱾ ᱦᱮᱸᱫᱟᱭᱟ ᱢᱩᱨᱩᱠ ᱛᱮ ᱵᱟᱹᱰᱷᱟᱹ ᱨᱚᱴᱮ ᱠᱚᱠᱚ ᱮᱸ ᱮᱸ ᱵᱟᱲᱟᱭᱮᱫ ᱠᱟᱱ, ᱦᱮᱸᱫᱟᱭᱟ ᱜᱟᱡᱟᱲ ᱜᱟᱡᱟᱲ, ᱦᱟᱱᱮ ᱧᱮᱞ ᱯᱮ᱾ ᱦᱮᱸ᱾ ᱟᱫᱚ ᱦᱚᱸᱜᱼᱚᱭ ᱜᱟᱡᱟᱲ ᱜᱟᱡᱟᱲ ᱯᱮ ᱫᱟᱬᱟ ᱵᱟᱲᱟᱭ ᱠᱷᱟᱡ ᱡᱟᱦᱟᱸᱭ ᱫᱚᱠᱚ ᱧᱟᱢ ᱯᱮ ᱜᱮᱭᱟ᱾ ᱟᱫᱚ ᱦᱚᱸᱜᱼᱚᱭ ᱨᱮᱴᱷᱮ ᱢᱟᱨᱟ ᱮᱠᱮᱵᱟᱨᱮᱢ ᱧᱩᱭᱮᱫ ᱠᱟᱱ ᱛᱤᱧᱟᱹ ᱢᱟᱭᱟᱢ ᱴᱤᱥᱚᱠ ᱴᱤᱥᱚᱠ᱾ ᱧᱩ ᱠᱟᱹᱴᱞᱤ ᱩᱛᱟᱹᱨ ᱱᱟᱭ, ᱧᱩᱨᱦᱟᱹᱭᱱᱟᱭ ᱱᱟᱥᱮᱭᱟᱜ ᱦᱚᱴᱚᱨ ᱠᱮᱫᱮ ᱠᱷᱟᱡ ᱜᱮ᱾ ᱦᱮᱸ, ᱟᱫᱚ ᱤᱧ ᱫᱚᱧ ᱢᱮᱱᱮᱫ ᱠᱟᱱ ᱪᱤᱞᱤ ᱢᱩᱡ ᱥᱮ ᱥᱤᱠᱲᱤᱡ ᱮ ᱜᱮᱨ ᱠᱟᱫᱤᱧᱟ᱾ ᱟᱫᱚ ᱡᱟᱦᱟᱸ ᱴᱮᱱᱥᱮᱱ ᱫᱚ ᱵᱟᱹᱱᱩᱜᱼᱟ, ᱵᱚᱛᱚᱨ ᱫᱚ ᱵᱟᱹᱱᱩᱜᱼᱟ᱾ ᱟᱨ ᱠᱷᱟᱡ ᱠᱩᱲᱤ ᱦᱚᱲ ᱢᱟ ᱦᱩᱲᱩ ᱨᱚᱦᱚᱭ ᱠᱚᱨᱮ ᱦᱚᱸ ᱧᱮᱞ ᱵᱟᱲᱟ ᱟᱠᱟᱫ ᱠᱚᱣᱟ, ᱦᱮ ᱡᱚᱸᱠ ᱮᱢ ᱞᱮᱠᱟ ᱜᱮ ᱮᱠᱮᱵᱟᱨᱮ ᱠᱚ ᱫᱟᱹᱲᱟ᱾ ᱟᱫᱚ ᱦᱮᱸ ᱛᱮ ᱠᱩᱲᱤ ᱦᱚᱲ ᱫᱚᱠᱚ ᱚᱱᱠᱟᱱ ᱜᱮᱭᱟ, ᱦᱮᱸ ᱥᱮ ᱵᱟᱝ? ᱵᱚᱛᱚᱨ ᱧᱚᱜᱚᱜ ᱜᱮᱭᱟ ᱠᱚ᱾ ᱟᱫᱚ ᱚᱸᱰᱮ ᱪᱟ, ᱵᱚᱣᱟ, ᱱᱚᱣᱟ ᱪᱟ ᱫᱚ ᱟᱹᱰᱤ ᱞᱟᱹᱴᱩ ᱵᱟᱜᱟᱱ ᱱᱚᱣᱟ ᱫᱚ᱾ ᱟᱨ ᱱᱚᱜᱼᱚᱭ ᱱᱚᱝᱠᱟ ᱛᱮᱵᱚᱱ ᱯᱷᱮᱰ ᱞᱮᱱ ᱜᱮ᱾ ᱪᱚᱞᱚ, ᱰᱟᱦᱟᱨ ᱠᱚ ᱵᱷᱟᱹᱭ ᱡᱟ ᱜᱟᱡᱟ ᱜᱮᱭᱟ᱾ ᱟᱫᱚ ᱦᱚᱸᱜᱼᱚᱭ ᱱᱚᱝᱠᱟᱱ ᱦᱟᱱᱮ ᱦᱟᱱᱛᱮ ᱦᱚᱸ ᱢᱟᱫ ᱡᱷᱟᱲ ᱵᱚᱛᱚᱨ ᱜᱮ, ᱟᱨ ᱱᱚᱝᱠᱟ ᱛᱮᱦᱚᱸ ᱜᱟᱡᱟᱲ᱾ ᱮᱠᱮᱵᱟᱨᱮ ᱟᱛᱳ ᱨᱮᱢ ᱦᱮᱡ ᱞᱮᱱ ᱠᱷᱟᱡ, ᱟᱭᱟ, ᱮᱴᱟᱜ ᱥᱮᱫ ᱢᱟᱱᱮ ᱮᱠᱥᱯᱞᱳᱨ ᱨᱮᱱᱟᱜ ᱡᱟᱹᱨᱩᱲ ᱜᱮ ᱵᱟᱝ ᱯᱟᱲᱟᱜᱼᱟ᱾ ᱪᱮᱫᱟᱜ ᱪᱚᱝ ᱟᱛᱳ ᱨᱮᱜᱮ ᱤᱱᱟᱹᱜ ᱜᱟᱡᱟ ᱜᱟᱡᱟ ᱡᱟᱭᱜᱟ ᱢᱮᱱᱟᱜᱼᱟ, ᱮᱸᱜᱟᱛᱮ ᱵᱩᱨᱩ ᱞᱮᱠᱟᱱ, ᱴᱨᱮᱠᱤᱝ ᱪᱟᱞᱟᱜ ᱨᱮᱱᱟᱜ ᱡᱟᱹᱨᱩᱲ ᱜᱮ ᱵᱟᱝ᱾ ᱦᱮᱸ᱾ ᱟᱨ ᱱᱚᱣᱟ ᱜᱚᱸᱰᱚ ᱡᱚᱵᱟ ᱨᱮᱱᱟᱜ ᱥᱯᱮᱥᱟᱞ ᱢᱤᱫᱴᱮᱡ ᱫᱚ ᱠᱟᱱᱟ ᱫᱚ ᱪᱮᱫ, ᱪᱮᱫᱟᱜ ᱪᱚᱝ ᱱᱚᱰᱮ ᱫᱟᱜ ᱠᱚ ᱥᱤᱛᱤᱧᱚᱜᱼᱟ ᱛᱷᱚᱨ ᱟᱹᱰᱤ ᱠᱟᱡᱟᱠ ᱦᱟᱱᱮ ᱦᱟᱱᱛᱮ, ᱟᱨ ᱜᱚᱴᱟ ᱜᱮ ᱥᱤᱛᱤᱧᱚᱜᱼᱟ ᱟᱹᱰᱤ ᱠᱟᱡᱟᱠ᱾ ᱟᱫᱚ ᱱᱚᱰᱮ ᱫᱚ ᱦᱟᱹᱠᱩ ᱦᱚᱸ ᱟᱹᱰᱤ ᱠᱟᱡᱟᱠ ᱠᱚ ᱧᱟᱢᱚᱜᱼᱟ, ᱦᱟᱹᱠᱩ ᱠᱚ, ᱵᱟᱢᱵᱤ ᱠᱚ, ᱢᱟᱹᱝᱜᱽᱨᱤ ᱠᱚ, ᱪᱤᱞᱤ ᱠᱚ, ᱪᱚᱰᱜᱚᱡ ᱠᱚ, ᱚᱱᱠᱟ ᱜᱮ ᱦᱟᱹᱛᱤ ᱫᱚ ᱵᱟᱝ ᱭᱟ, ᱦᱟᱹᱠᱩ ᱠᱚ ᱧᱟᱢᱚᱜᱼᱟ᱾ ᱟᱫᱚ ᱟᱹᱰᱤ ᱦᱚᱲ ᱠᱚᱢ, ᱦᱚᱲ ᱠᱚᱢ ᱢᱟᱱᱮ ᱫᱚ ᱪᱮᱫ, ᱢᱟᱱᱣᱟ ᱜᱮ ᱛᱷᱚᱨ ᱵᱟᱹᱧ ᱧᱮᱞ ᱧᱟᱢᱮᱫ ᱠᱚᱣᱟ᱾ ᱩᱱᱠᱩ ᱠᱚᱸᱜ ᱜᱮ ᱮᱠᱮᱵᱟᱨᱮ ᱯᱚᱸᱜ ᱯᱚᱸᱜ ᱠᱚ ᱩᱰᱟᱹᱣ ᱵᱟᱲᱟᱭ ᱠᱟᱱᱟ ᱦᱟᱱᱛᱮ ᱠᱷᱚᱱ ᱱᱟᱛᱮ᱾ ᱟᱫᱚ ᱤᱧ ᱫᱚᱧ ᱪᱟᱞᱟᱜᱼᱟ ᱦᱟᱱᱮ ᱦᱟᱱᱛᱮ ᱧᱚᱜ, ᱪᱮᱫᱟᱜ ᱪᱚᱝ ᱚᱱᱛᱮ ᱨᱮᱜᱮ ᱯᱷᱩᱞᱩᱝ ᱫᱚ ᱢᱮᱱᱟᱜᱼᱟ᱾ ᱦᱟᱱᱛᱮ ᱦᱟᱱᱛᱮ ᱨᱮ ᱚᱱᱟ ᱮᱴᱟᱜ ᱜᱟᱹᱭ ᱜᱮ ᱮᱠᱮᱵᱟᱨᱮ ᱟᱸ ᱟᱸ ᱢᱮᱱᱛᱮ ᱦᱚᱦᱚᱣᱟᱹᱧ ᱠᱟᱱᱟ᱾ ᱪᱮᱫ ᱦᱚᱦᱚᱣᱟᱹᱧ ᱠᱟᱱᱟᱢ ᱥᱮ ᱪᱮᱫ? ᱪᱮᱫ ᱯᱨᱚᱵᱞᱮᱢ ᱢᱮᱱᱟᱜ ᱛᱟᱢᱟ ᱢᱟᱥᱮ ᱞᱟᱹᱭ ᱢᱮ? ᱮ ᱜᱟᱹᱭ ᱪᱤᱠᱟᱹᱭ ᱫᱟᱹᱲ ᱫᱟᱭᱟ? ᱡᱷᱟᱹᱞ ᱨᱮᱧ ᱛᱟᱦᱮᱸ ᱠᱟᱱ ᱢᱟ ᱠᱷᱟᱡ ᱢᱟ ᱮᱸ ᱚᱸ ᱵᱟᱲᱟᱭᱮᱫ ᱠᱟᱱ ᱛᱟᱦᱮᱸᱫ᱾ ᱠᱤᱪᱷᱩ ᱯᱨᱚᱵᱞᱮᱢ ᱟᱦᱮ? ᱯᱨᱚᱵᱞᱮᱢ ᱟᱦᱮ? ᱱᱟᱭ ᱠᱷᱮ, ᱯᱨᱚᱵᱞᱮᱢ ᱱᱟᱭ ᱠᱷᱮ, ᱯᱨᱚᱵᱞᱮᱢ ᱱᱟᱭ ᱠᱷᱮ᱾ ᱱᱩᱭ ᱫᱚᱭ ᱢᱮᱱᱫᱟ, "ᱟᱞᱚᱢ ᱰᱤᱥᱴᱟᱵ ᱵᱟᱲᱟᱭᱤᱧᱟ ᱵᱷᱟᱹᱭ, ᱟᱨ ᱠᱷᱟᱡ ᱤᱧ ᱨᱚᱜ ᱜᱩᱰᱨᱟᱹᱣ ᱢᱮᱭᱟ᱾" ᱟᱫᱚ ᱚᱠᱚᱭ ᱨᱚᱜ ᱦᱚᱪᱚᱜ ᱟᱭᱟ ᱱᱚᱣᱟ ᱞᱚᱥᱚᱫ ᱨᱮᱫᱚ? ᱦᱟᱱᱮ, ᱦᱟᱱᱮ, ᱦᱟᱱᱮ᱾ ᱯᱟᱨᱚᱢ ᱴᱷᱤᱠ ᱠᱟᱛᱮ ᱠᱚᱢᱯᱞᱮᱱ᱾ ᱪᱮᱫ ᱠᱤᱪᱷᱩ ᱯᱨᱚᱵᱞᱮᱢ ᱟᱦᱮ? ᱠᱤᱪᱷᱩ ᱯᱨᱚᱵᱞᱮᱢ ᱱᱟᱭ ᱠᱷᱮ᱾ ᱛᱚ ᱪᱚᱞᱚ ᱟᱜᱮ ᱵᱟᱲᱦᱟᱛᱟᱱᱤ᱾ ᱯᱨᱚᱵᱞᱮᱢ ᱫᱚ ᱦᱚᱸᱜᱼᱚᱭ ᱱᱚᱸᱰᱮ ᱠᱷᱚᱱ ᱫᱟᱜ ᱩᱰᱩᱠᱚᱜ ᱠᱟᱱᱟ, ᱦᱟᱱᱮ ᱯᱷᱩᱞᱩᱝ ᱧᱮᱞᱚᱜ ᱠᱟᱱᱟ, ᱵᱟᱝ ᱧᱮᱞᱚᱜ ᱠᱟᱱᱟ᱾ ᱦᱟᱱᱮ ᱧᱮᱞ ᱯᱮᱥᱮ, ᱛᱮᱞᱯᱮᱧ ᱪᱟᱵᱟᱣ ᱠᱟᱱᱟ᱾ ᱵᱚᱞᱚ ᱞᱮᱜᱟ ᱞᱮᱱ ᱜᱤᱧ ᱟᱨ ᱟᱯᱮ ᱜᱤᱧ ᱩᱫᱩᱜ ᱟᱯᱮᱭᱟ᱾ ᱦᱮᱸ, ᱱᱟᱥᱮᱭᱟᱜ, ᱦᱮᱸ, ᱱᱚᱣᱟ ᱛᱮᱫᱚ ᱪᱮᱫ ᱦᱩᱭᱩᱜᱼᱟ? ᱦᱚᱸᱜᱼᱚᱭ ᱳᱭᱥᱮ ᱜᱤᱛᱤᱞ ᱜᱤᱛᱤᱞ ᱠᱚ ᱡᱷᱟᱞᱟᱣ ᱠᱟᱫᱟ᱾ ᱦᱟᱱᱟ ᱱᱟᱠᱷᱟ ᱨᱮ ᱡᱩᱫᱤ ᱯᱩᱠᱷᱨᱤ ᱴᱷᱮᱡ ᱤᱧ ᱯᱤᱸᱰᱷᱟᱹ ᱞᱮᱠᱷᱟᱱ ᱚᱠᱚᱭᱟᱜ ᱞᱚᱠᱥᱟᱱ ᱦᱩᱭᱩᱜᱼᱟ? ᱚᱠᱚᱭ ᱠᱚᱣᱟᱜ ᱵᱟᱹᱭᱦᱟᱹᱲ ᱢᱮᱱᱟᱜᱼᱟ, ᱩᱱᱠᱩ ᱵᱮᱵᱚᱥᱛᱷᱟ ᱠᱚ ᱦᱟᱛᱟᱣᱟ᱾ ᱛᱟᱭᱱᱚᱢ ᱛᱮᱫᱚ ᱤᱧ ᱟᱹᱲᱤ ᱞᱮᱠᱷᱟᱡ ᱢᱟ ᱪᱮᱫ, ᱚᱱᱟ ᱠᱷᱮᱛ ᱨᱮ ᱫᱟᱜ ᱡᱟᱨᱣᱟᱜᱼᱟ᱾ ᱦᱚᱸᱜᱼᱚᱭ ᱧᱮᱞ ᱯᱮ, ᱱᱚᱣᱟ ᱫᱚ ᱪᱮᱫ ᱠᱚ ᱡᱷᱟᱞᱟᱣ ᱠᱟᱫᱟ? ᱡᱷᱟᱞᱟᱣ ᱠᱟᱫᱟ ᱠᱚ ᱪᱮᱫ ᱜᱮ ᱵᱟᱝ᱾ ᱟᱫᱚ ᱫᱟᱜ ᱫᱚ ᱚᱠᱟ ᱥᱮᱫ ᱪᱟᱞᱟᱜᱼᱟ? ᱢᱟᱭᱟ, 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 ᱪᱟᱢᱟᱭᱞᱟ᱾ ᱩᱯᱷ, ᱚᱠᱟ ᱥᱮᱫ ᱨᱮ ᱢᱟᱱᱣᱟ ᱢᱮᱱᱟᱜ ᱠᱚᱣᱟ? ᱦᱟᱱᱛᱮ ᱨᱮ ᱢᱮᱱᱟᱜ ᱠᱚᱣᱟ᱾ ᱤᱧ ᱫᱟᱬᱟ ᱠᱟᱜ ᱞᱮᱜᱮ ᱦᱟᱱᱛᱮ ᱢᱩᱨᱩᱠ ᱛᱮ ᱛᱮᱦᱮᱧ ᱫᱚ᱾ ᱢᱩᱨᱩᱠ ᱫᱟᱬᱟᱧ ᱫᱟᱬᱟ ᱠᱟᱜ ᱞᱮᱜᱮ ᱛᱮᱦᱮᱧ ᱫᱚ᱾ ᱤᱧ ᱢᱚᱛᱚ ᱢᱤᱱᱟᱹᱧᱟ ᱱᱚᱛᱮ ᱨᱮ ᱮᱠᱮᱵᱟᱨᱮ, ᱚᱱᱟᱛᱮᱧ ᱫᱟᱬᱟᱧ ᱫᱟᱬᱟ ᱠᱟᱜ ᱞᱮᱜᱮ᱾ ᱚᱠᱚᱭ ᱦᱚᱸ ᱵᱟᱹᱱᱩᱜ ᱠᱚᱣᱟ, ᱚᱱᱟᱛᱮᱧ ᱚᱱᱠᱟᱜ ᱠᱟᱱᱟ ᱵᱚᱞᱮ᱾ ᱟᱫᱚ ᱛᱟᱭᱱᱚᱢ ᱛᱮ ᱵᱷᱤᱰᱤᱭᱳ ᱨᱮᱠᱚ ᱧᱮᱞ ᱞᱮᱠᱷᱟᱡ ᱵᱟᱠᱚ ᱞᱟᱸᱫᱟᱭᱟ, ᱦᱤᱱᱫᱟᱭᱟ, ᱟᱡ ᱢᱚᱛᱚ ᱪᱟᱞᱟᱣ ᱠᱟᱛᱮ ᱪᱮᱫ ᱞᱮᱠᱟ ᱵᱟᱲᱟᱜ ᱠᱟᱱ ᱛᱟᱭᱟ ᱚᱱᱛᱮ ᱨᱮ᱾ ᱤᱱᱟᱹ ᱞᱟᱹᱴᱩ ᱵᱟᱹᱭᱦᱟᱹᱲ, ᱦᱟᱱᱮ ᱧᱮᱞ ᱯᱮ ᱦᱟᱱᱮ᱾ ᱮᱱ ᱨᱮᱦᱚᱸ ᱱᱚᱣᱟ ᱱᱚᱰᱮ ᱢᱟ ᱥᱤᱭᱳᱜ ᱦᱚᱲ ᱜᱮ ᱵᱟᱹᱧ ᱧᱮᱞᱮᱫ ᱠᱚ᱾ ᱮᱴᱟᱜ ᱥᱮᱫ ᱡᱟᱹᱱᱤᱡ ᱠᱚ ᱥᱤ ᱵᱟᱲᱟᱭᱮᱫᱟ, ᱪᱮᱫᱟᱜ ᱪᱚᱝ ᱟᱵᱚ ᱦᱚᱲ ᱫᱚ ᱪᱮᱫ ᱟᱭᱢᱟ ᱰᱷᱮᱨ ᱰᱷᱮᱨ ᱦᱟᱥᱟ ᱢᱮᱱᱟᱜ ᱛᱟᱠᱚᱣᱟ ᱛᱷᱚᱨ᱾ ᱟᱫᱚ ᱠᱤᱥᱟᱹᱬ ᱪᱟᱵᱟ ᱜᱮᱭᱟ ᱠᱚ ᱦᱚᱲ ᱫᱚ᱾ ᱟᱫᱚ ᱪᱮᱫ ᱠᱚ ᱢᱮᱱᱟ, ᱠᱟᱹᱢᱤ ᱜᱮ ᱵᱟᱠᱚ ᱠᱟᱹᱢᱤᱭᱟ ᱛᱷᱚᱨ, ᱚᱱᱟᱛᱮ ᱵᱚᱱ ᱨᱮᱸᱜᱮᱡ ᱠᱟᱱᱟ ᱟᱵᱚ ᱥᱟᱱᱛᱟᱞ ᱫᱚ᱾ ᱦᱮᱸ ᱥᱮ ᱠᱟᱱᱟ? ᱢᱟᱥᱮ ᱞᱟᱹᱭ, ᱦᱮᱸ ᱥᱮ ᱵᱟᱝ ᱠᱟᱱᱟ? ᱢᱟᱥᱮ ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱢᱮᱱ ᱫᱟᱲᱮᱭᱟᱜᱼᱟ ᱡᱮ ᱟᱵᱚ ᱥᱟᱱᱛᱟᱞ ᱫᱚᱵᱚᱱ ᱨᱮᱸᱜᱮᱡ ᱜᱮᱭᱟ? ᱦᱮᱸ, ᱦᱟᱥᱟ ᱢᱮᱱᱟᱜ ᱛᱟᱢᱟ ᱤᱱᱟᱹᱜ ᱰᱷᱮᱨ ᱰᱷᱮᱨ, ᱦᱮᱸ, 1 ᱵᱤᱜᱷᱟᱹ ᱨᱮᱦᱚᱸ ᱡᱚᱛᱚ ᱦᱚᱲᱟᱜ ᱜᱮ ᱦᱟᱥᱟ ᱢᱮᱱᱟᱜᱼᱟ᱾ ᱢᱩᱥᱞᱟᱹᱣᱟᱜ ᱛᱤᱱᱟᱹᱜ ᱦᱟᱥᱟ ᱢᱮᱱᱟᱜᱼᱟ, ᱧᱮᱞ ᱠᱟᱜ ᱜᱮᱭᱟ ᱯᱮ ᱥᱮ ᱵᱟᱝ? ᱟᱫᱷᱟ ᱵᱤᱜᱷᱟᱹ, 1 ᱠᱟᱴᱷᱟ, ᱚᱱᱟ ᱨᱮ ᱩᱱᱠᱩ ᱩᱛᱩ ᱛᱮᱭᱟᱜ ᱪᱟᱥ ᱪᱟᱥ ᱛᱮᱠᱚ ᱟᱹᱥᱩᱞ ᱛᱷᱟᱠᱟᱜ ᱠᱟᱱᱟ᱾ ᱢᱩᱥᱞᱟᱹ ᱟᱹᱛᱩ ᱪᱟᱞᱟᱜ ᱯᱮᱥᱮ, ᱯᱟᱠᱟ ᱚᱲᱟᱜ ᱚᱲᱟᱜ ᱜᱮᱢ ᱧᱮᱞᱟ᱾ ᱦᱟᱹᱱᱤ, ᱦᱟᱹᱱᱤ ᱟᱨᱦᱚᱸ ᱪᱤᱞᱤ ᱠᱟᱱᱟᱭ ᱭᱟ ᱱᱩᱭ ᱫᱚ? ᱮᱠᱮᱵᱟᱨᱮ ᱟᱹᱰᱤ ᱡᱤᱞᱤᱧ᱾ ᱦᱟᱹᱱᱤ, ᱦᱟᱹᱱᱤ, ᱦᱟᱹᱱᱤ᱾ ᱩᱱᱤ ᱵᱚᱱ ᱧᱮᱞ ᱧᱚᱜ ᱠᱟᱭ ᱞᱮᱜᱮ᱾ ᱚᱸᱰᱮ ᱜᱮ ᱢᱮᱱᱟᱭᱟ᱾ ᱦᱟᱱᱮ ᱪᱟᱸᱰᱵᱚᱞ ᱯᱮ ᱧᱮᱞ ᱠᱮᱫ ᱛᱟᱭᱟ? ᱡᱤᱞᱤᱧ ᱜᱮᱭᱟᱭ ᱵᱷᱟᱹᱭ᱾ ᱦᱟᱹᱱᱤ, ᱦᱟᱹᱱᱤ, ᱦᱟᱹᱱᱤ᱾ ᱩᱥ, ᱩᱥ, ᱩᱥ᱾ ᱪᱤᱞᱤ ᱠᱟᱱᱟᱭ ᱭᱟ ᱱᱩᱭ ᱫᱚᱭᱟ? ᱡᱟᱢᱵᱽᱲᱩ ᱥᱮ ᱪᱤᱞᱤ? ᱵᱚᱣᱟ᱾ ᱟᱹᱰᱤ ᱡᱤᱞᱤᱧ ᱡᱟᱛᱮ᱾ ᱢᱚᱥᱛᱚ ᱞᱟᱢᱵᱟ ᱦᱮ᱾ ᱵᱟᱝ ᱫᱚᱭ ᱡᱟᱢᱵᱽᱲᱩ ᱠᱟᱱ, ᱵᱟᱝ ᱫᱚᱭ ᱪᱤᱞᱤ ᱠᱟᱱ, ᱠᱤᱱᱛᱩᱭ ᱦᱮᱸᱫᱮ ᱜᱮᱭᱟ᱾ ᱟᱹᱰᱤ ᱦᱮᱸᱫᱮ᱾ ᱤᱧ ᱠᱷᱚᱱ ᱦᱚᱸ ᱡᱟᱹᱥᱛᱤ ᱦᱮᱸᱫᱮ ᱧᱚᱜ᱾ ᱦᱮᱸ, ᱟᱫᱚ ᱢᱤᱫ ᱯᱟᱸᱠ ᱤᱧ ᱟᱹᱪᱩᱨ ᱦᱮᱡ ᱮᱱᱟ, ᱟᱫᱚ ᱱᱤᱛᱚᱜ ᱢᱚᱱ ᱛᱷᱚᱲᱟ ᱜᱟᱱ ᱥᱟᱱᱛᱤ ᱧᱚᱜ ᱤᱧ ᱟᱹᱭᱠᱟᱹᱣ ᱮᱫᱟ᱾ ᱱᱚᱜᱼᱚᱭ ᱱᱤᱛᱚᱜ ᱫᱚ ᱫᱟᱜ ᱠᱚᱢᱟᱣᱱᱟ, ᱫᱟᱜ ᱵᱚᱞᱚᱜ ᱦᱟᱱᱛᱮ ᱠᱚᱢᱟᱣᱱᱟ ᱱᱤᱛᱚᱜ ᱫᱚ᱾ ᱦᱮᱸ, ᱱᱩᱭ ᱫᱚ ᱮᱠᱮᱵᱟᱨᱮ ᱦᱤᱨᱳ ᱵᱟᱞᱟᱭ ᱥᱤᱭᱮᱫ ᱠᱟᱱᱟᱭ ᱵᱷᱟᱹᱭ᱾ ᱢᱟᱹᱫᱟᱹᱲᱤᱭᱟᱹ ᱦᱚᱸᱭ ᱢᱟᱹᱫᱟᱹᱲᱤᱭᱟᱹ ᱠᱟᱱ ᱜᱮᱭᱟ ᱵᱷᱟᱹᱭ, ᱠᱷᱟᱛᱨᱟᱭ ᱨᱩᱭ ᱜᱮᱭᱟ᱾ ᱟᱫᱚ ᱚᱱᱟ ᱵᱷᱤᱰᱤᱭᱳ ᱢᱮᱱᱟᱜ ᱠᱷᱟᱡ ᱮᱠᱮᱵᱟᱨᱮᱧ ᱰᱷᱟᱞᱟᱣᱟ ᱦᱟᱸᱜ ᱦᱟᱯᱮ᱾ ᱟᱨ ᱚᱸᱰᱮ ᱫᱚᱭ ᱥᱤ ᱵᱷᱟᱜᱟᱣ ᱠᱟᱱᱟᱭ, ᱡᱤᱨᱟᱹᱣ ᱱᱤᱛᱚᱜ ᱫᱚ ᱵᱟᱥᱠᱮᱭᱟᱜ᱾ ᱦᱮᱸ, ᱵᱟᱥᱠᱮᱭᱟᱜᱚᱜ ᱠᱟᱱᱟ᱾ ᱦᱮᱸ, ᱪᱮᱫ ᱩᱛᱩ? ᱫᱟᱹᱞ᱾ ᱫᱟᱹᱞ᱾ ᱫᱟᱹᱞ, ᱢᱩᱱᱜᱟᱹ ᱟᱲᱟᱜ᱾ ᱱᱚᱝᱠᱟᱱᱟᱜ ᱟᱨ ᱠᱷᱮᱛ ᱨᱮ ᱡᱚᱢ ᱫᱚ ᱵᱟᱥᱠᱮᱭᱟᱜ ᱢᱟᱸᱡᱟᱱ ᱠᱚᱫᱚ ᱟᱹᱰᱤ ᱛᱟᱹᱯᱤᱥ ᱜᱮᱭᱟ᱾ ᱦᱮᱸ, ᱱᱩᱠᱩ ᱞᱳᱠᱮᱞ ᱴᱨᱟᱠᱴᱚᱨ ᱫᱚ ᱮᱠᱮᱵᱟᱨᱮ ᱠᱚ ᱛᱷᱟᱢ ᱜᱤᱰᱤ ᱠᱟᱱᱟ ᱱᱤᱛᱚᱜ ᱫᱚ᱾ ᱟᱨ ᱱᱚᱛᱮ ᱨᱮ ᱢᱮᱱᱟᱭᱟ ᱞᱟᱹᱴᱩ ᱵᱟ᱾ ᱟᱨ ᱞᱟᱹᱴᱩ ᱵᱟ ᱫᱚ ᱮᱠᱮᱵᱟᱨᱮ ᱵᱟᱝ ᱫᱚ ᱞᱟᱦᱟ ᱨᱮᱜᱮ ᱡᱚᱢ ᱞᱟᱦᱟ ᱪᱟᱵᱟᱣ ᱟᱠᱟᱫ ᱥᱮ ᱪᱮᱫ ᱞᱮᱠᱟ? ᱜᱚᱴᱟᱲ ᱛᱮ ᱥᱟᱠᱟᱢᱤᱧ ᱡᱚᱢ ᱫᱟ᱾ ᱜᱚᱴᱟᱲ ᱛᱮ ᱥᱟᱠᱟᱢᱮ ᱡᱚᱢ ᱫᱟ ᱦᱟᱹᱱᱤ᱾ ᱦᱮᱸ, ᱱᱚᱝᱠᱟ ᱫᱩᱲᱩᱵ ᱠᱟᱛᱮ ᱡᱚᱢ ᱫᱚ ᱛᱤᱱᱟᱹᱜ ᱤᱱᱴᱟᱨᱮᱥᱴ᱾ ᱫᱤᱱᱟᱹᱢ ᱜᱮ ᱤᱱᱴᱟᱨᱮᱥᱴ ᱮ ᱟᱹᱭᱠᱟᱹᱣ ᱫᱟ ᱡᱟᱹᱱᱤᱡ ᱞᱟᱹᱴᱩ ᱵᱟ ᱫᱚ, ᱵᱟᱝ? ᱫᱤᱱᱟᱹᱢ ᱦᱤᱞᱳᱜ ᱤᱧ ᱫᱚ ᱵᱟᱥᱠᱮᱭᱟᱜ ᱫᱚ ᱵᱟᱹᱧ ᱡᱚᱢᱟ, ᱥᱟᱠᱟᱢ ᱜᱤᱧ ᱡᱚᱢᱟ᱾ ᱜᱚᱴᱟ ᱥᱟᱠᱟᱢᱮ ᱡᱚᱢᱟ᱾ ᱟᱨ ᱦᱚᱸᱜᱼᱚᱭ ᱜᱩᱣᱟᱹ ᱫᱚ ᱦᱚᱸᱜᱼᱚ ᱱᱚᱝᱠᱟ ᱞᱤᱧ ᱡᱚᱢᱟ᱾ ᱰᱟᱭᱨᱮᱠᱴ ᱜᱚᱴᱟᱲ ᱛᱮ᱾ ᱦᱳᱭ, ᱟᱨ ᱱᱩᱠᱤᱱ ᱱᱚᱛᱮ ᱨᱮ, ᱟᱵᱮᱱ ᱠᱚᱲᱟ ᱫᱚ ᱪᱮᱫ ᱵᱮᱱ ᱪᱤᱠᱟᱹᱭᱮᱫᱟ ᱱᱚᱛᱮ ᱨᱮ ᱫᱚ? क्या करता है? डबरा करता है। डबरा करता है। ᱟᱨ ᱱᱚᱛᱮ ᱨᱮ ᱜᱟᱥᱟᱣ करता है रात रात। ᱟᱨ इधर है ᱵᱷᱩᱴᱩᱝ ᱨᱟᱡᱟ, ᱥᱤᱠᱲᱤᱡ ᱵᱟᱠᱚ ᱜᱮᱨᱮᱫ ᱢᱮᱭᱟ? ᱚᱠᱟ ᱥᱮᱫ ᱨᱮ ᱥᱩᱥᱩᱨ ᱵᱟᱜᱽ ᱢᱮᱱᱟᱜ ᱠᱚᱣᱟ? ᱳ, ᱦᱟᱹᱱᱠᱩ ᱵᱷᱟᱞᱮ ᱦᱟᱹᱱᱠᱩ᱾ ᱥᱚᱥᱩᱨ ᱵᱟᱲᱤ ᱦᱟᱹᱱᱠᱩ, ᱵᱟᱯᱨᱮ, ᱵᱟᱯᱨᱮ᱾ ᱞᱟᱦᱟᱛᱮ ᱚᱱᱠᱟᱱ ᱠᱚ ᱧᱮᱞ ᱞᱮᱠᱚ ᱠᱷᱟᱱ ᱮᱠᱮᱵᱟᱨᱮ ᱵᱚᱦᱚᱜ ᱱᱚᱝᱠᱟ ᱱᱚᱝᱠᱟᱧ ᱟᱹᱭᱠᱟᱹᱣᱮᱫ ᱠᱟᱱ ᱛᱟᱦᱮᱸᱫ, ᱟᱫᱚ ᱱᱮᱛᱟᱨ ᱫᱚ ᱵᱟᱹᱧ ᱟᱹᱭᱠᱟᱹᱣᱟ ᱚᱱᱠᱟ ᱫᱚ᱾ ᱛᱚ ᱡᱮᱨᱮᱫ ᱠᱚ ᱦᱩᱭᱩᱜᱼᱟ ᱞᱟᱹᱴᱩ ᱧᱚᱜ ᱞᱮᱱ ᱠᱷᱟᱡ ᱠᱚ᱾